ᱛᱮᱢ ᱛᱟᱲᱟᱢ ᱴᱮᱨᱟ ᱴᱮᱨᱟ ᱠᱚᱭᱚᱜ, ᱪᱮᱫᱟᱜ ᱟᱱᱡᱟᱱ ᱠᱩᱲᱤᱢ ᱜᱟᱹᱣᱤᱡ ᱟᱹᱧ ᱠᱟᱱ? ᱞᱮᱜᱮᱢ ᱞᱮᱜᱮᱢ ᱛᱟᱲᱟᱢ ᱴᱮᱨᱟ ᱴᱮᱨᱟ ᱠᱚᱭᱚᱜ, ᱪᱮᱫᱟᱜ ᱟᱱᱡᱟᱱ ᱠᱩᱲᱤᱢ ᱜᱟᱹᱣᱤᱡ ᱟᱹᱧ ᱠᱟᱱ? ᱥᱟᱜᱮᱱ ᱥᱟᱠᱟᱢ ᱦᱚᱲᱢᱚ ᱛᱮᱞ ᱥᱟᱶᱟᱨ ᱨᱩᱯ ᱛᱟᱢ, ᱥᱟᱜᱮᱱ ᱥᱟᱠᱟᱢ ᱦᱚᱲᱢᱚ ᱛᱮᱞ ᱥᱟᱶᱟᱨ ᱨᱩᱯ ᱛᱟᱢ, ᱰᱟᱸᱰᱟ ᱞᱤᱠᱤᱨ ᱞᱤᱠᱤᱨ, ᱰᱟᱸᱰᱟ ᱞᱤᱠᱤᱨ ᱞᱤᱠᱤᱨ ᱢᱚᱱᱮ ᱵᱟᱹᱲᱤᱡ᱾ ᱥᱳ ᱯᱷᱟᱭᱱᱟᱞ ᱜᱟᱛᱮ ᱠᱚ, ᱵᱷᱤᱰᱤᱭᱳ ᱯᱮ ᱧᱮᱞ ᱠᱮᱫᱟ, ᱟᱹᱰᱤ ᱨᱳᱢᱟᱱᱴᱤᱠ, ᱟᱹᱰᱤ ᱵᱟᱹᱲᱤᱡ ᱥᱮᱨᱮᱧ ᱛᱟᱦᱮᱸ ᱞᱮᱱᱟ, ᱡᱟᱦᱟᱸ ᱫᱚᱠᱚ ᱢᱮᱛᱟᱜᱼᱟ ᱠᱩᱲᱤ ᱱᱚᱢᱵᱚᱨ 2᱾ ᱦᱮᱸ ᱜᱟᱛᱮ ᱠᱚ, ᱥᱟᱹᱨᱤ ᱥᱟᱹᱨᱤ ᱢᱮᱱᱫᱚ ᱠᱩᱲᱤ ᱱᱚᱢᱵᱚᱨ 2᱾ ᱛᱚ ᱜᱟᱛᱮ ᱠᱚ, ᱱᱤᱭᱟᱹ ᱵᱷᱤᱰᱤᱭᱳ ᱡᱟᱦᱟᱸᱭ ᱦᱤᱨᱳ ᱞᱮᱠᱟ ᱛᱟᱦᱮᱸ ᱞᱮᱱᱟ, ᱩᱱᱠᱤᱱ ᱫᱚ ᱠᱤᱱ ᱡᱚᱱᱤ ᱦᱮᱢᱵᱨᱚᱢ ᱟᱨ ᱯᱩᱡᱟ ᱥᱚᱨᱮᱱ᱾ ᱳᱠᱮ, ᱥᱳ ᱰᱟᱭᱨᱮᱠᱴᱚᱨ ᱡᱟᱹᱱᱤᱡ ᱥᱴᱳᱨᱤ ᱡᱟᱦᱟᱸᱭ ᱠᱨᱤᱭᱮᱴ ᱠᱟᱜ ᱱᱤᱝᱠᱟᱹ ᱥᱮ ᱚᱱᱠᱟ ᱦᱤᱞᱳᱜ ᱞᱟᱹᱜᱤᱫ ᱞᱟᱹᱭ ᱪᱮᱫ ᱠᱟᱜ ᱠᱚᱣᱟ, ᱭᱟ ᱯᱷᱤᱨ ᱥᱴᱳᱨᱤ ᱵᱮᱱᱟᱣ ᱠᱟᱫᱟ ᱩᱱᱠᱤᱱ ᱫᱚ ᱚᱡᱤᱛ ᱴᱩᱰᱩ᱾ ᱟᱨ ᱱᱤᱭᱟᱹ ᱵᱷᱤᱰᱤᱭᱳ ᱡᱩᱫᱤ ᱯᱚᱭᱥᱟ ᱠᱷᱚᱨᱪᱟ ᱠᱟᱱᱟ, ᱭᱟ ᱯᱚᱭᱥᱟ ᱡᱟᱦᱟᱸᱭ ᱴᱷᱮᱡ ᱰᱷᱮᱨ ᱠᱟᱱ ᱛᱟᱦᱮᱸᱫ, ᱭᱟ ᱫᱤᱯᱤᱞ ᱵᱟᱲᱟ ᱠᱷᱟᱱ ᱫᱤᱯᱤᱞ ᱫᱤᱯᱤᱞ ᱛᱮ ᱞᱟᱸᱜᱟᱣ ᱠᱟᱱ ᱛᱟᱦᱮᱸᱫ, ᱩᱱᱤ ᱠᱷᱚᱨᱪᱟ ᱠᱟᱜ ᱛᱟᱵᱚᱱᱟ ᱟᱱᱟ ᱢᱟ ᱦᱟᱸᱥᱫᱟ᱾ ᱳᱠᱮ, ᱥᱮᱨᱮᱧ ᱠᱟᱜ ᱛᱟᱵᱚᱱᱟ ᱨᱟᱡᱩ ᱥᱚᱨᱮᱱ ᱟᱨ ᱜᱩᱰᱰᱤ ᱦᱮᱢᱵᱨᱚᱢ ᱫᱤᱫᱤ, ᱟᱹᱰᱤ ᱨᱳᱢᱟᱱᱴᱤᱠ, ᱟᱹᱰᱤ ᱵᱟᱹᱲᱤᱡ, ᱡᱟᱦᱟᱸ ᱫᱚ ᱟᱵᱚ ᱞᱩᱛᱩᱨ ᱛᱮᱫᱚ ᱫᱤᱞ ᱫᱷᱟᱲᱠᱟᱱ ᱨᱮᱜᱮ ᱜᱩᱱᱜᱩᱱᱟᱹᱣ ᱦᱚᱪᱚᱭ ᱠᱟᱱᱟ᱾ ᱳᱠᱮ, ᱥᱳ ᱞᱤᱨᱤᱠᱥ ᱠᱟᱜ ᱛᱟᱵᱚᱱᱟᱭ ᱵᱚᱨᱚ ᱫᱟᱫᱟ ᱟᱨ ᱢᱤᱭᱩᱡᱤᱠ ᱠᱟᱜ ᱛᱟᱵᱚᱱᱟᱭ ᱥᱤ ᱮᱥ ᱵᱚᱨᱚ ᱫᱟᱫᱟ, ᱡᱟᱦᱟᱸ ᱫᱚ ᱥᱮᱨᱮᱧ ᱥᱟᱛᱮ ᱵᱟᱱᱟᱢ ᱠᱟᱜ ᱛᱟᱵᱚᱱᱟ᱾ ᱳᱠᱮ, ᱥᱳ ᱥᱤᱱᱮᱢᱟᱴᱳᱜᱨᱟᱯᱷᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱦᱟᱱᱛᱮ ᱱᱟᱛᱮ ᱦᱤᱞᱟᱹᱜ ᱞᱟᱹᱭ ᱪᱮᱫ ᱠᱚ ᱰᱟᱱᱥ, ᱩᱱᱤ ᱠᱟᱱ ᱛᱟᱵᱚᱱᱟᱭ ᱱᱤᱛᱮᱥ ᱦᱮᱢᱵᱨᱚᱢ᱾ ᱳᱠᱮ, ᱟᱨ ᱰᱟᱱᱥ ᱜᱨᱩᱯ ᱨᱮ ᱦᱮᱱᱟᱜ ᱠᱚᱣᱟ, ᱡᱚ ᱥᱟᱭᱤᱰ ᱨᱮ ᱦᱤᱞᱟᱹᱜ ᱠᱚ ᱧᱮᱞᱚᱜ ᱠᱟᱱ ᱛᱟᱵᱚᱱᱟ ᱠᱚ ᱠᱤᱭᱟᱹ ᱵᱟᱦᱟ ᱰᱟᱱᱥ ᱜᱨᱩᱯ ᱫᱩᱢᱠᱟ ᱨᱮᱱ᱾ ᱳᱠᱮ, ᱥᱳ ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱢᱮᱱᱮᱡᱟᱨ ᱠᱟᱱ ᱛᱟᱵᱚᱱᱟ ᱩᱱᱤ ᱠᱟᱱ ᱛᱟᱵᱚᱱᱟᱭ ᱠᱮ ᱴᱤ ᱢᱩᱨᱢᱩ, ᱟᱨ ᱱᱤᱭᱟᱹ ᱵᱷᱤᱰᱤᱭᱳ ᱨᱮ ᱡᱟᱦᱟᱸᱭ ᱥᱤᱱᱮᱢᱟᱴᱳᱜᱨᱟᱯᱷᱟᱨ ᱠᱟᱱ ᱛᱟᱵᱚᱱᱟ ᱩᱱᱤ ᱠᱟᱱ ᱛᱟᱵᱚᱱᱟᱭ ᱞᱟᱠᱤ ᱥᱟᱱᱛᱩ, ᱥᱮᱠᱮᱱᱰ ᱥᱤᱱᱮᱢᱟᱴᱳᱜᱨᱟᱯᱷᱟᱨ᱾ ᱳᱠᱮ᱾ ᱵᱟᱨ ᱫᱤᱱ ᱨᱮ ᱮᱦᱚᱵ ᱦᱤᱞᱳᱜ ᱤᱧ ᱦᱮᱡ ᱮᱱᱟ, ᱟᱫᱚ ᱟᱡ ᱦᱚᱸᱭ ᱨᱤᱯᱤᱫ ᱟᱹᱧ ᱠᱟᱱ ᱛᱮ ᱤᱧ ᱦᱚᱸᱧ ᱚᱠᱟᱭ ᱨᱤᱯᱤᱫ ᱟᱢ ᱠᱟᱱᱟ? ᱚᱠᱟᱨᱮ ᱵᱟᱝ? ᱵᱟᱭ ᱨᱤᱯᱤᱫ ᱟᱢ, ᱮᱴᱟᱜ ᱥᱮᱱ ᱫᱚᱢ ᱨᱚᱲ ᱫᱟ᱾ ᱟᱫᱚ ᱵᱟᱹᱵᱩ, ᱟᱢ ᱚᱱᱟ ᱨᱤᱯᱤᱫ ᱛᱮᱜᱮ ᱮᱱᱛᱮᱢ ᱠᱮᱨᱮᱠ᱾ ᱱᱤᱛ ᱟᱱᱮᱡ ᱤᱧ ᱵᱟᱲᱟᱭ ᱟᱠᱟᱱ ᱫᱩᱞᱟᱹᱲ ᱫᱚ ᱪᱮᱫ ᱠᱟᱱᱟ᱾ ᱡᱩᱨᱤ ᱫᱩᱞᱟᱹᱲ ᱠᱷᱚᱡ ᱦᱚᱸᱢ ᱪᱷᱩᱰᱟᱹᱨ ᱠᱟᱹᱫᱤᱧ ᱟᱨ ᱥᱚᱢᱟᱡᱽ ᱛᱟᱞᱟ ᱠᱷᱚᱡ ᱦᱚᱸᱢ ᱵᱷᱮᱜᱟᱨ ᱠᱟᱹᱫᱤᱧ᱾ ᱟᱢ ᱫᱚ ᱢᱟᱥᱮᱢ ᱵᱮᱣᱟᱯᱟᱜ ᱠᱟᱹᱫᱤᱧ᱾ ᱛᱚ ᱜᱟᱛᱮ ᱠᱚ, ᱟᱹᱰᱤ ᱛᱮ ᱟᱹᱰᱤ ᱫᱚᱨᱫᱽᱱᱟᱠ, ᱟᱹᱰᱤ ᱢᱳᱴᱤᱵᱷᱮᱥᱚᱱ, ᱟᱹᱰᱤ ᱛᱮ ᱟᱹᱰᱤ ᱫᱤᱞ ᱨᱮ ᱯᱳᱸᱣᱪᱷᱟᱜ ᱞᱮᱠᱟ ᱟᱨ ᱢᱚᱱᱮ ᱨᱮ ᱵᱷᱤᱡᱟᱹᱜ ᱞᱮᱠᱟ ᱟᱨ ᱟᱵᱚᱣᱟᱜ ᱥᱚᱢᱟᱡᱽ ᱵᱟᱧᱪᱟᱣ ᱠᱷᱟᱹᱛᱤᱨ ᱟᱨ ᱟᱵᱚᱨᱮᱱ ᱵᱟᱹᱦᱩ ᱠᱩᱲᱤ ᱭᱟ ᱠᱩᱲᱤ ᱭᱟ ᱯᱷᱤᱨ ᱠᱚᱲᱟ ᱠᱚ, ᱰᱟᱺᱜᱩᱣᱟᱹ ᱪᱷᱟᱹᱰᱣᱤ ᱠᱩᱲᱤ ᱠᱚ ᱡᱚᱛᱚ ᱦᱚᱲ ᱵᱟᱧᱪᱟᱜ ᱠᱷᱟᱹᱛᱤᱨ ᱟᱨ ᱥᱚᱢᱟᱡᱽ ᱥᱤᱠᱟᱹᱨᱤᱭᱟᱹ ᱥᱚᱢᱟᱡᱽ ᱟᱵᱚᱣᱟᱜ ᱵᱟᱧᱪᱟᱣ ᱠᱷᱟᱹᱛᱤᱨ ᱛᱮ ᱟᱹᱰᱤ ᱢᱚᱡᱽ, ᱟᱹᱰᱤ ᱱᱟᱯᱟᱭ, ᱟᱹᱰᱤ ᱢᱳᱴᱤᱵᱷᱮᱥᱚᱱ, ᱟᱹᱰᱤ ᱥᱚᱢᱟᱡᱽ ᱥᱮᱨᱮᱧ ᱦᱮᱡ ᱠᱟᱱ ᱛᱟᱵᱚᱱᱟ, ᱡᱟᱦᱟᱸ ᱫᱚᱠᱚ ᱢᱮᱛᱟᱜᱼᱟ ᱵᱮᱣᱟᱯᱷᱟ ᱠᱤᱫᱤᱧᱟᱢ᱾ ᱡᱟᱦᱟᱸ ᱫᱚ ᱜᱟᱛᱮ ᱠᱚ ᱟᱵᱚ ᱱᱮᱛᱟᱨ ᱱᱮᱪᱟᱨ ᱨᱮ ᱭᱟᱱᱤ ᱵᱚᱨᱛᱚᱢᱟᱱ ᱨᱮ ᱡᱚ ᱵᱷᱤ ᱜᱷᱚᱴᱚᱱᱟ ᱦᱩᱭᱩᱜ ᱠᱟᱱᱟ ᱟᱵᱚ ᱥᱟᱱᱛᱟᱞ ᱥᱟᱶ ᱭᱟ ᱯᱷᱤᱨ ᱟᱵᱚᱨᱮᱱ ᱵᱟᱹᱦᱩ ᱠᱩᱲᱤ ᱥᱟᱶ ᱭᱟ ᱯᱷᱤᱨ ᱟᱵᱚᱨᱮᱱ ᱠᱩᱲᱤ ᱥᱟᱶ ᱡᱮᱞᱮᱠᱟ ᱫᱩᱞᱟᱹᱲ ᱨᱮ ᱫᱷᱳᱠᱟ ᱠᱚ ᱧᱟᱢ ᱮᱫᱟ ᱭᱟ ᱫᱩᱞᱟᱹᱲ ᱨᱮ ᱫᱷᱳᱠᱟ ᱠᱚ ᱮᱢᱟ ᱠᱚ ᱠᱟᱱᱟ᱾ ᱞᱮᱠᱤᱱ ᱠᱷᱟᱥᱠᱟᱨ ᱱᱤᱭᱟᱹ ᱵᱷᱤᱰᱤᱭᱳ ᱠᱟᱱᱟ ᱩᱱᱠᱩ ᱵᱟᱹᱦᱩ ᱠᱩᱲᱤ ᱞᱟᱹᱜᱤᱫ ᱡᱟᱦᱟᱸ ᱫᱚ ᱡᱟᱶᱟᱭ ᱛᱟᱦᱮᱱ ᱛᱩᱞᱩᱡ ᱮᱴᱟᱜ ᱨᱮᱠᱚ ᱡᱟᱶᱟᱭᱚᱜ ᱠᱟᱱᱟ, ᱜᱤᱫᱽᱨᱟᱹ ᱛᱟᱦᱮᱱ ᱛᱩᱞᱩᱡ ᱠᱚ ᱟᱺᱜᱤᱨᱚᱜ ᱠᱟᱱᱟ᱾ ᱛᱚ ᱚᱱᱠᱟᱱ ᱠᱩᱲᱤ ᱠᱚ ᱞᱟᱹᱜᱤᱫ, ᱚᱱᱠᱟᱱ ᱵᱟᱹᱦᱩ ᱠᱩᱲᱤ ᱠᱚ ᱞᱟᱹᱜᱤᱫ ᱱᱤᱭᱟᱹ ᱫᱚ ᱟᱹᱰᱤ ᱢᱳᱴᱤᱵᱷᱮᱥᱚᱱ, ᱟᱹᱰᱤ ᱫᱚᱨᱫᱽᱱᱟᱠ ᱥᱮᱨᱮᱧ ᱠᱟᱱᱟ, ᱡᱟᱦᱟᱸ ᱫᱚ ᱱᱤᱭᱟᱹ ᱵᱷᱤᱰᱤᱭᱳ ᱯᱮ ᱧᱮᱞ ᱠᱷᱟᱱ ᱟᱯᱮᱭᱟᱜ ᱢᱚᱱᱮ ᱠᱷᱚᱱ ᱚᱱᱛᱚᱨ ᱡᱤᱵᱚᱱ ᱨᱮᱦᱚᱸ ᱟᱨ ᱵᱷᱤᱡᱟᱹᱣ ᱩᱛᱟᱹᱨ ᱯᱮᱭᱟ᱾ ᱛᱚ ᱟᱹᱰᱤ ᱱᱟᱯᱟᱭ ᱜᱮᱭᱟ᱾ ᱛᱚ ᱵᱷᱤᱰᱤᱭᱳ ᱵᱚᱱ ᱧᱮᱞ ᱞᱮᱠᱷᱟᱱ ᱯᱟᱛᱟ ᱪᱟᱞᱟᱣ ᱵᱚᱱᱟ᱾ ᱛᱚ ᱧᱮᱞ ᱠᱟᱛᱮ ᱠᱚ ᱵᱷᱤᱰᱤᱭᱳ ᱯᱮ ᱧᱮᱞ ᱠᱮᱫᱟ᱾ ᱛᱚ ᱱᱤᱭᱟᱹ ᱵᱷᱤᱰᱤᱭᱳ ᱨᱮᱫᱚ ᱤᱧ ᱫᱚ ᱱᱤᱭᱟᱹ ᱜᱤᱧ ᱢᱮᱱᱟ ᱟᱨ ᱱᱤᱭᱟᱹ ᱜᱮ ᱥᱤᱠᱷᱱᱟᱹᱛ ᱤᱧ ᱮᱢᱟ ᱵᱚᱱᱟ, ᱛᱟᱠᱤ ᱟᱵᱚ ᱥᱟᱱᱛᱟᱞ ᱥᱚᱢᱟᱡᱽ ᱨᱮ ᱱᱮᱛᱟᱨ ᱟᱹᱰᱤ ᱡᱟᱹᱥᱛᱤ ᱜᱮ, ᱦᱚᱞᱟ ᱢᱟᱦᱫᱮᱨ ᱢᱤᱫᱴᱮᱡ ᱵᱷᱤᱰᱤᱭᱳ ᱵᱷᱟᱭᱨᱟᱞ ᱞᱮᱱᱟ, ᱡᱟᱦᱟᱸ ᱫᱚ ᱟᱡᱨᱮᱱ ᱜᱤᱫᱽᱨᱟᱹ ᱛᱟᱦᱮᱱ ᱛᱩᱞᱩᱡ, ᱡᱟᱶᱟᱭ ᱛᱟᱦᱮᱱ ᱛᱩᱞᱩᱡ ᱢᱤᱫᱴᱮᱱ ᱮᱴᱟᱜ ᱰᱟᱺᱜᱩᱣᱟᱹ ᱠᱚᱲᱟ ᱥᱟᱛᱮ ᱵᱟᱹᱦᱩ ᱠᱩᱲᱤ ᱟᱺᱜᱤᱨ ᱞᱮᱱᱟ ᱟᱨ ᱩᱱᱠᱤᱱ ᱥᱟᱵ ᱠᱟᱛᱮ ᱠᱚ ᱛᱚᱞ ᱞᱮᱫ ᱠᱤᱱᱟ᱾ ᱛᱚᱞ ᱠᱟᱛᱮ ᱩᱱᱠᱤᱱ ᱠᱚ ᱠᱩᱞᱤ ᱵᱟᱲᱟᱭᱮᱫ ᱠᱤᱱ ᱛᱟᱦᱮᱸᱫ ᱪᱮᱫ ᱠᱚᱪᱚ᱾ ᱛᱚ ᱚᱱᱟ ᱨᱤᱞᱮᱴᱮᱰ ᱛᱮᱜᱮ ᱱᱤᱭᱟᱹ ᱠᱚ ᱵᱮᱱᱟᱣ ᱠᱟᱫ ᱛᱟᱵᱚᱱᱟ ᱱᱤᱭᱟᱹ ᱵᱷᱤᱰᱤᱭᱳ ᱫᱚ, ᱛᱟᱠᱤ ᱱᱤᱭᱟᱹ ᱵᱷᱤᱰᱤᱭᱳ ᱧᱮᱞ ᱠᱟᱛᱮ ᱚᱱᱠᱟᱱ ᱵᱟᱹᱦᱩ ᱠᱩᱲᱤ ᱱᱤᱝᱠᱟᱹ ᱵᱟᱹᱲᱤᱡ ᱟᱞᱚ ᱠᱚ ᱠᱟᱹᱢᱤ ᱢᱟ ᱟᱨ ᱵᱟᱹᱦᱩ ᱠᱩᱲᱤ ᱰᱟᱺᱜᱩᱣᱟᱹ ᱠᱚᱲᱟ ᱨᱮ ᱟᱞᱚ ᱠᱚ ᱡᱟᱶᱟᱭᱚᱜ ᱢᱟ᱾ ᱟᱨ ᱭᱟ ᱰᱟᱺᱜᱩᱣᱟᱹ ᱠᱚᱲᱟ ᱫᱚ ᱩᱱᱠᱩ ᱦᱟᱢᱮᱥᱟ ᱫᱤᱱᱟᱹᱢ ᱠᱚ ᱫᱟᱬᱟ ᱵᱟᱲᱟᱭᱟ ᱟᱨ ᱩᱱᱠᱩ ᱫᱚ ᱢᱤᱫ ᱥᱟᱶ ᱡᱚᱢ ᱞᱟᱹᱜᱤᱫ ᱜᱮᱠᱚ ᱛᱚᱞᱟᱥ ᱵᱟᱲᱟᱭᱟ᱾ ᱞᱮᱠᱤᱱ ᱢᱮᱛᱟ ᱯᱮ ᱠᱟᱱᱟ ᱠᱩᱲᱤ ᱠᱚ, ᱠᱟᱹᱦᱤ ᱯᱷᱤᱭᱩᱪᱟᱨ ᱟᱜᱟᱨ ᱟᱯᱮᱭᱟᱜ ᱵᱟᱯᱞᱟ ᱠᱚ ᱦᱩᱭ ᱡᱟᱱ ᱠᱷᱟᱱ ᱰᱟᱺᱜᱩᱣᱟᱹ ᱠᱩᱲᱤ ᱠᱚ ᱟᱨ ᱵᱟᱯᱞᱟᱜ ᱜᱮᱭᱟ ᱯᱮ ᱠᱟᱹᱦᱤ ᱱᱟ ᱠᱟᱹᱦᱤ ᱡᱟᱹᱨᱩᱲ, ᱛᱚ ᱟᱯᱮ ᱯᱞᱤᱡᱽ ᱟᱯᱮ ᱨᱮᱱ ᱡᱟᱶᱟᱭ ᱛᱟᱦᱮᱱ ᱛᱩᱞᱩᱡ, ᱟᱯᱮ ᱨᱮᱱ ᱜᱤᱫᱽᱨᱟᱹ ᱯᱤᱫᱽᱨᱟᱹ ᱛᱟᱦᱮᱱ ᱛᱩᱞᱩᱡ ᱱᱤᱭᱟᱹ ᱡᱤᱭᱚᱱ ᱨᱮ, ᱡᱤᱣᱮᱫ ᱡᱤᱱᱫᱮᱜᱤ ᱨᱮ ᱵᱟᱹᱲᱤᱡ ᱟᱞᱚᱯᱮ ᱠᱟᱹᱢᱤᱭᱟ᱾ ᱵᱟᱯᱞᱟ ᱠᱟᱛᱮ ᱵᱟᱫ ᱟᱨ ᱟᱯᱮ ᱨᱮᱱ ᱜᱤᱫᱽᱨᱟᱹ ᱯᱤᱫᱽᱨᱟᱹ ᱟᱞᱚᱯᱮ ᱤᱠᱟᱹ ᱜᱤᱰᱤ ᱠᱚᱣᱟ᱾ ᱪᱮᱫᱟᱜ ᱥᱮ ᱜᱟᱛᱮ ᱠᱚ, ᱟᱵᱚ ᱵᱟᱯᱞᱟᱜ ᱠᱟᱱᱟ ᱵᱚᱱ, ᱥᱚᱵᱥᱮ ᱢᱟᱨᱟᱝ ᱪᱤᱡᱽ ᱟᱵᱚ ᱥᱚᱢᱟᱡᱽ ᱛᱟᱞᱟᱨᱮ ᱢᱚᱡᱽ ᱛᱮ ᱨᱟᱹᱦᱤ ᱪᱟᱹᱢᱰᱟᱹᱞ ᱟᱛᱮ ᱠᱚ ᱵᱟᱯᱞᱟᱭᱮᱫ ᱵᱚᱱᱟ, ᱢᱤᱫᱴᱮᱱ ᱵᱷᱟᱨᱚᱥᱟ ᱠᱟᱛᱮ᱾ ᱞᱮᱠᱤᱱ ᱵᱷᱟᱨᱚᱥᱟ ᱛᱚᱲᱟᱣ ᱠᱟᱛᱮ ᱟᱢ ᱮᱴᱟᱜ ᱴᱷᱮᱱ ᱮᱢ ᱡᱟᱶᱟᱭᱚᱜᱼᱟ, ᱮᱴᱟᱜ ᱴᱷᱮᱱ ᱮᱢ ᱟᱺᱜᱤᱨᱚᱜᱼᱟ, ᱛᱚ ᱟᱢᱟᱜ ᱥᱚᱢᱟᱡᱽ ᱨᱮ ᱤᱡᱽᱡᱚᱛ ᱪᱮᱫ ᱛᱟᱦᱮᱱᱟ? ᱚᱠᱟ ᱢᱩᱸ ᱛᱮᱢ ᱫᱟᱬᱟ ᱵᱟᱲᱟᱭᱟ? ᱚᱠᱟ ᱪᱤᱡᱽ ᱛᱮᱢ ᱫᱟᱬᱟ ᱵᱟᱲᱟᱭᱟ? ᱡᱟᱦᱟᱸ ᱫᱚ ᱟᱢᱨᱮᱱ ᱜᱤᱫᱽᱨᱟᱹ ᱦᱚᱸ ᱦᱩᱥᱤᱭᱟᱹᱨ ᱧᱚᱜ ᱠᱟᱛᱮ ᱡᱟᱦᱟᱸᱭ ᱠᱚ ᱞᱟᱹᱭᱟᱭ ᱠᱷᱟᱱ ᱟᱢᱨᱮᱱ ᱜᱚ ᱱᱤᱝᱠᱟᱹ ᱥᱮ ᱚᱱᱠᱟᱭ ᱠᱟᱹᱢᱤᱭᱮᱫ ᱛᱟᱦᱮᱸᱫ, ᱭᱟ ᱯᱷᱤᱨ ᱩᱱᱤ ᱥᱟᱢᱟᱝ ᱨᱮ ᱪᱮᱫ ᱞᱮᱠᱟᱢ ᱟᱹᱭᱠᱟᱹᱣᱟ? ᱛᱷᱚᱲᱟ ᱦᱩᱫᱤᱥ ᱜᱩᱱᱟᱹᱱ ᱠᱟᱛᱮ ᱥᱚᱪᱟᱣ ᱛᱟᱵᱚᱱ ᱯᱮ ᱯᱞᱤᱡᱽ, ᱚᱱᱠᱟ ᱟᱞᱚᱯᱮ ᱠᱟᱹᱢᱤ ᱛᱟᱵᱚᱱᱟ ᱭᱟᱨ᱾ ᱛᱷᱚᱲᱟ ᱦᱩᱫᱤᱥ ᱛᱟᱵᱚᱱ ᱯᱮ, ᱳᱠᱮ? ᱛᱚ ᱜᱟᱛᱮ ᱠᱚ, ᱵᱷᱤᱰᱤᱭᱳ ᱪᱮᱫ ᱞᱮᱠᱟ ᱯᱮ ᱢᱚᱡᱽ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱟᱨ ᱦᱤᱡᱩᱜ ᱵᱷᱤᱰᱤᱭᱳ ᱥᱟᱵᱥᱠᱨᱟᱭᱤᱵ ᱯᱮ ᱵᱩᱛᱟᱹ ᱥᱟᱢᱱᱟ, okay? Thank you so much.